ᱡᱷᱟᱲᱠᱷᱚᱸᱰ ᱯᱚᱱᱚᱛ ᱨᱮᱱᱟᱜ ᱨᱟᱢᱜᱚᱲ ᱡᱮᱞᱟ ᱨᱮ ᱢᱮᱱᱟᱜ ᱨᱟᱡᱽᱨᱟᱯᱯᱟ ᱨᱮ ᱯᱚᱱᱚᱛ ᱨᱤᱱᱤᱡ ᱟᱹᱫᱤᱵᱟᱹᱥᱤ ᱵᱷᱟᱹᱞᱟᱹᱭ ᱟᱨ ᱥᱟᱜᱟᱲᱚᱢ ᱢᱚᱱᱛᱨᱤ ᱢᱟᱱᱚᱛᱟᱱ ᱪᱟᱹᱢᱯᱟᱹᱭ ᱥᱚᱨᱮᱱ ᱜᱚᱢᱠᱮ ᱯᱟᱨᱚᱢᱮᱱ ᱫᱟᱸᱥᱟᱭ ᱠᱩᱱᱟᱹᱢᱤ ᱨᱮ ᱡᱟᱦᱟᱸ ᱞᱮᱠᱪᱟᱨ ᱮ ᱮᱢ ᱞᱮᱫᱟ, ᱚᱱᱟ ᱨᱮᱭᱟᱜ ᱫᱚᱥᱟᱨ ᱦᱟᱹᱴᱤᱧ ᱱᱚᱣᱟ ᱵᱷᱤᱰᱤᱭᱳ ᱨᱮ ᱥᱚᱫᱚᱨ ᱟᱠᱟᱱᱟ᱾ ᱢᱟ ᱛᱚᱵᱮ ᱟᱸᱡᱚᱢ ᱯᱮ ᱟᱨ ᱧᱮᱞ ᱯᱮ, ᱥᱟᱶᱛᱮ ᱧᱮᱞ ᱦᱚᱪᱚ ᱠᱚᱯᱮ᱾ ᱡᱚᱛᱚ ᱦᱚᱲᱟᱜ ᱢᱚᱱᱮ ᱨᱮ ᱵᱟᱵᱚᱱ ᱜᱚᱴᱟᱭᱟ ᱡᱮ ᱱᱚᱣᱟ ᱥᱟᱶᱛᱟ ᱫᱚ ᱟᱞᱮᱭᱟᱜ ᱠᱟᱱᱟ, ᱱᱚᱣᱟ ᱫᱚ ᱵᱚᱸᱜᱟ ᱵᱩᱨᱩ ᱫᱚ ᱟᱞᱮᱭᱟᱜ ᱠᱟᱱᱟ, ᱱᱚᱣᱟ ᱟᱠᱷᱲᱟ ᱢᱟᱞᱚᱴᱚᱜ ᱠᱟᱱᱟ, ᱱᱚᱣᱟ ᱫᱚ ᱡᱚᱛᱚ ᱦᱚᱲ ᱛᱮᱵᱚᱱ ᱵᱟᱧᱪᱟᱣᱟ᱾ ᱡᱚᱛᱚ ᱦᱚᱲᱟᱜ ᱢᱚᱱᱮ ᱨᱮ ᱦᱤᱡᱩᱜᱼᱟ, ᱛᱚᱵᱮ ᱡᱮ ᱵᱚᱱ ᱵᱟᱧᱪᱟᱣ ᱫᱟᱲᱮᱭᱟᱜᱼᱟ, ᱵᱟᱝᱠᱷᱟᱱ ᱵᱟᱵᱚᱱ ᱵᱟᱧᱪᱟᱣ ᱫᱟᱲᱮᱭᱟᱜᱼᱟ᱾ ᱠᱟᱹᱡ ᱠᱟᱹᱡ ᱛᱮ ᱵᱟᱠᱷᱟᱱ ᱱᱚᱣᱟ ᱠᱷᱚᱱᱟᱜ ᱡᱚᱛᱚ ᱵᱚᱱ ᱥᱟᱦᱟ ᱤᱫᱤᱜ ᱠᱟᱱᱟ᱾ ᱱᱤᱭᱟᱹ ᱠᱤᱪᱷᱩ ᱜᱟᱱ ᱡᱟᱭᱜᱟ ᱢᱮᱱᱟᱜᱼᱟ, ᱱᱚᱣᱟ ᱚᱲᱟᱜ ᱦᱚᱸᱞᱤᱧ ᱵᱮᱱᱟᱣ ᱦᱚᱴᱚ ᱟᱠᱟᱫᱼᱟ, ᱱᱚᱣᱟ ᱦᱚᱸ ᱱᱤᱛᱚᱝ ᱫᱚ ᱱᱟᱜ ᱵᱟᱵᱚᱱ, ᱟᱵᱚᱣᱟᱜ ᱛᱤᱨᱮ ᱵᱟᱹᱱᱩᱜᱼᱟ᱾ ᱟᱫᱚ ᱛᱮᱦᱮᱧ ᱞᱤᱧ ᱢᱮᱱᱮᱫᱼᱟ, ᱛᱮᱦᱮᱧ ᱞᱤᱧ ᱦᱮᱡ ᱟᱠᱟᱱ, ᱱᱚᱣᱟ ᱡᱩᱫᱤ ᱟᱹᱫᱤᱵᱟᱹᱥᱤ ᱞᱟᱹᱜᱤᱫ ᱞᱤᱧ ᱵᱮᱱᱟᱣ ᱟᱠᱟᱫᱼᱟ, ᱦᱤᱡᱩᱜ ᱠᱟᱱ ᱠᱤᱪᱷᱩ ᱫᱤᱱ ᱵᱷᱤᱛᱨᱤ ᱨᱮ ᱟᱹᱫᱤᱵᱟᱹᱥᱤᱭᱟᱜ ᱛᱤ ᱨᱮᱜᱮ ᱱᱚᱣᱟ ᱛᱟᱦᱮᱱᱟ᱾ ᱟᱹᱞᱤᱧ ᱚᱱᱟᱛᱮ ᱡᱚᱛᱚ ᱟᱹᱛᱩ ᱨᱤᱱ ᱢᱟᱹᱡᱷᱤ, ᱯᱟᱨᱟᱱᱤᱠ, ᱜᱚᱰᱮᱛ ᱠᱚᱦᱚᱸ ᱞᱤᱧ ᱢᱮᱱ ᱟᱠᱟᱫ ᱠᱚᱣᱟ, ᱱᱚᱣᱟ ᱫᱤᱥᱚᱢ ᱨᱮ 1600, 1700, ᱚᱱᱟ ᱞᱟᱦᱟ ᱠᱷᱚᱱᱟᱜ ᱱᱟᱜᱟᱢ ᱢᱮᱱᱟᱜᱼᱟ, ᱪᱟᱹᱭᱜᱟᱲ, ᱪᱟᱢᱯᱟᱜᱟᱲ᱾ ᱢᱮᱱᱠᱷᱟᱱ 1700 ᱠᱷᱚᱱᱟᱜ ᱱᱚᱛᱮ ᱫᱚ ᱡᱚᱛᱚ ᱱᱟᱜᱟᱢ ᱵᱮᱥ ᱧᱚᱜ ᱵᱚᱱ ᱟᱵᱚ ᱛᱟᱞᱟ ᱨᱮᱵᱚᱱ ᱵᱟᱯᱟᱰᱟᱭᱟ᱾ ᱟᱵᱚ ᱫᱚ ᱱᱤᱛ ᱨᱤᱱ ᱫᱚ ᱵᱟᱝ ᱠᱟᱱᱟ ᱵᱚᱱ, ᱟᱵᱚ ᱦᱚᱸ ᱟᱹᱰᱤ ᱞᱟᱦᱟ ᱫᱤᱱ ᱨᱤᱱ ᱠᱟᱱᱟ ᱵᱚᱱ᱾ ᱱᱚᱰᱮ ᱞᱤᱧ ᱧᱮᱞᱟ ᱯᱤᱞᱪᱩ ᱢᱮᱞᱳᱰᱤ ᱠᱚ ᱛᱮᱦᱮᱧ ᱠᱚ ᱱᱟᱜ ᱠᱚ ᱥᱮᱨᱮᱧᱟ᱾ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱᱟ ᱟᱵᱚᱣᱟᱜ ᱮᱛᱚᱦᱚᱵ ᱫᱚ᱾ ᱟᱨ ᱚᱸᱰᱮ ᱠᱷᱚᱱ ᱜᱮ ᱟᱵᱚ ᱢᱟᱹᱱᱢᱤ ᱵᱚᱱ ᱤᱭᱟᱹᱭᱮᱱᱟ, ᱢᱟᱨᱟᱝ ᱵᱩᱨᱩᱭ ᱥᱤᱨᱡᱟᱹᱣ ᱠᱮᱫ᱾ ᱮᱭᱟᱭ ᱠᱚᱲᱟ ᱮᱭᱟᱭ ᱠᱩᱲᱤ ᱠᱚ ᱦᱩᱭᱮᱱᱟ᱾ ᱢᱟᱹᱱᱢᱤ ᱠᱚ ᱵᱟᱹᱲᱚᱜ ᱞᱟᱹᱜᱤᱫ ᱥᱟᱜᱟᱫ ᱪᱟᱣᱞᱮ ᱨᱮᱭᱟᱜ ᱪᱟᱣᱞᱮ ᱛᱮᱛᱟᱝ ᱦᱟᱺᱰᱤ ᱫᱚᱦᱚ ᱠᱟᱛᱮ ᱮ ᱧᱩ ᱦᱚᱪᱚ ᱠᱮᱫ ᱠᱚᱣᱟ, ᱢᱮᱫ ᱮ ᱵᱟᱹᱲᱤᱡ ᱠᱮᱜᱼᱟ ᱟᱨ ᱵᱚᱭᱦᱟ ᱵᱚᱭᱦᱟᱭ ᱵᱟᱯᱞᱟ ᱦᱚᱪᱚ ᱠᱮᱫ ᱠᱚᱣᱟ᱾ ᱟᱨ ᱟᱨᱮ ᱢᱮᱛᱟ ᱠᱚ, ᱚᱱᱟ ᱫᱚ ᱯᱟᱯ ᱯᱮ ᱠᱟᱹᱢᱤ ᱠᱮᱜᱼᱟ ᱟᱯᱮ ᱫᱚ, ᱵᱚᱭᱦᱟ ᱵᱚᱭᱦᱟ ᱯᱮ ᱵᱟᱯᱞᱟᱭᱮᱱᱟ, 12 ᱥᱟᱞ ᱥᱮᱸᱜᱮᱞ ᱫᱟᱜ ᱮ ᱡᱟᱹᱲᱤᱭᱟᱫ ᱠᱚᱣᱟ᱾ ᱱᱚᱣᱟ ᱯᱟᱯ ᱠᱮᱜᱼᱟ ᱯᱮ᱾ ᱚᱱᱟ ᱫᱚ ᱢᱟᱹᱱᱢᱤ ᱵᱟᱹᱲᱚᱜ ᱡᱚᱦᱚᱜ ᱨᱮᱭᱟᱜ, ᱪᱮᱫ ᱞᱮᱠᱟᱨᱮ ᱢᱟᱹᱱᱢᱤ ᱠᱚ ᱵᱟᱹᱲᱚᱜᱼᱟ᱾ ᱚᱱᱟ ᱵᱟᱫ ᱨᱮᱫᱚ ᱥᱟᱹᱜᱟᱹᱭ ᱟᱨ ᱯᱟᱹᱨᱤᱥ ᱞᱟᱹᱭᱟᱫ ᱠᱚᱣᱟ ᱦᱚᱯᱚᱱ ᱨᱮᱭᱟᱜ᱾ ᱚᱱᱟ ᱵᱟᱫ ᱫᱚ ᱥᱟᱹᱜᱟᱹᱭ ᱟᱨ ᱯᱟᱹᱨᱤᱥ ᱢᱟᱱᱟᱣ ᱯᱮ, ᱛᱚᱵᱮ ᱡᱮ ᱱᱚᱣᱟ ᱥᱟᱶᱛᱟ, ᱱᱚᱣᱟ ᱠᱷᱮᱨᱣᱟᱲ ᱵᱚᱝᱥᱚ ᱛᱚᱵᱮ ᱵᱟᱧᱪᱟᱣ ᱛᱟᱦᱮᱱᱟ, ᱵᱟᱠᱷᱟᱱ ᱵᱟᱭ ᱛᱟᱦᱮᱱᱟ᱾ ᱚᱱᱟᱛᱮ ᱱᱚᱰᱮ ᱡᱟᱦᱟᱸ ᱛᱤᱱᱟᱹᱜ ᱢᱮᱱᱟᱜ ᱵᱚᱱᱟ, ᱥᱟᱹᱜᱟᱹᱭ ᱟᱨ ᱯᱟᱹᱨᱤᱥ ᱛᱮ ᱢᱮᱥᱟ ᱢᱮᱱᱟᱜ ᱵᱚᱱᱟ᱾ ᱢᱟᱨᱰᱤ ᱦᱚᱸ ᱢᱮᱱᱟᱜ ᱠᱚᱣᱟ, ᱴᱩᱰᱩ ᱦᱚᱸ ᱢᱮᱱᱟᱜ ᱠᱚᱣᱟ, ᱦᱮᱢᱵᱨᱚᱢ ᱦᱚᱸ ᱢᱮᱱᱟᱜ ᱠᱚᱣᱟ, ᱵᱟᱥᱠᱮ ᱦᱚᱸ ᱢᱮᱱᱟᱜ ᱠᱚᱣᱟ, ᱢᱩᱨᱢᱩ ᱦᱚᱸ ᱢᱮᱱᱟᱜ ᱠᱚᱣᱟ, ᱥᱚᱨᱮᱱ ᱦᱚᱸ ᱢᱮᱱᱟᱜ ᱠᱚᱣᱟ, ᱵᱮᱥᱨᱟ ᱦᱚᱸ ᱢᱮᱱᱟᱜ ᱠᱚᱣᱟ᱾ ᱥᱟᱹᱜᱟᱹᱭ ᱢᱮᱱᱟᱜᱼᱟ, ᱚᱱᱟᱛᱮ ᱱᱚᱣᱟ ᱠᱷᱮᱨᱣᱟᱲ ᱵᱚᱝᱥᱚ ᱵᱟᱭ ᱟᱫ ᱟᱠᱟᱱᱟ, ᱱᱤᱛᱚᱜ ᱦᱚᱸ ᱢᱮᱱᱟᱜᱼᱟ᱾ ᱱᱤᱛᱚᱜ ᱠᱟᱛᱷᱟ ᱦᱩᱭᱩᱜ ᱠᱟᱱᱟ, ᱱᱚᱣᱟ ᱫᱤᱥᱚᱢ ᱨᱮ ᱛᱟᱦᱮᱱᱟᱵᱚᱱ ᱪᱮᱫ ᱞᱮᱠᱟ, ᱵᱟᱧᱪᱟᱣ ᱟᱵᱚᱱ ᱪᱮᱫ ᱞᱮᱠᱟ ᱱᱚᱣᱟ ᱚᱛ ᱦᱟᱥᱟ? ᱱᱚᱣᱟ ᱚᱛ ᱦᱟᱥᱟ ᱢᱟ ᱡᱚᱛᱚ ᱦᱟᱯᱲᱟᱢ ᱠᱚ, ᱩᱱᱠᱩ ᱠᱚ ᱞᱮᱵᱮᱫ ᱛᱤᱭᱳᱜ ᱦᱚᱴᱚ ᱟᱠᱟᱫ ᱵᱚᱱᱟ, ᱱᱚᱣᱟ ᱦᱚᱸ ᱵᱟᱵᱚᱱ ᱵᱟᱧᱪᱟᱣ ᱫᱟᱲᱮᱭᱟᱜ ᱠᱟᱱᱟ᱾ ᱟᱵᱚ ᱡᱟᱦᱟᱸ ᱦᱟᱯᱲᱟᱢ ᱢᱟ ᱱᱚᱣᱟ ᱦᱚᱸᱠᱚ ᱢᱮᱱ ᱟᱠᱟᱫᱼᱟ, ᱯᱟᱹᱨᱣᱟᱹᱢ ᱧᱩ ᱞᱮᱠᱷᱟᱱ ᱛᱤᱥ ᱦᱚᱸ ᱦᱩᱲᱩ ᱟᱞᱚᱢ ᱡᱚᱴᱮᱫᱟ, ᱵᱟᱝ ᱫᱷᱚᱱ ᱛᱟᱢᱤᱧ ᱧᱤᱨᱟ᱾ ᱱᱚᱣᱟ ᱫᱚ ᱟᱹᱞᱤᱧᱟᱜ ᱠᱟᱛᱷᱟ ᱵᱟᱝ ᱠᱟᱱᱟ, ᱦᱟᱯᱲᱟᱢ ᱠᱚᱣᱟᱜ ᱠᱟᱛᱷᱟ ᱠᱟᱱᱟ᱾ ᱱᱤᱛᱚᱜ ᱯᱟᱹᱨᱣᱟᱹ ᱧᱩ ᱠᱟᱛᱮ ᱡᱩᱫᱤ ᱦᱩᱲᱩᱢ ᱡᱚᱴᱮᱫᱟ, ᱟᱨ ᱰᱷᱩᱞᱟᱹ ᱥᱮᱫ ᱮᱢ ᱥᱮᱱᱚᱜᱼᱟ, ᱪᱮ ᱵᱟᱸᱫᱤ ᱠᱚᱢ ᱡᱚᱴᱮᱫᱟ, ᱮᱱᱠᱷᱟᱱ ᱫᱷᱚᱱ ᱢᱟ ᱛᱟᱢ ᱪᱟᱵᱟᱜ ᱜᱮᱭᱟ, ᱛᱤᱥ ᱦᱚᱸ ᱵᱚᱱ ᱫᱷᱚᱱ ᱵᱟᱭ ᱛᱟᱦᱮᱱᱟ᱾ ᱩᱱᱠᱩ ᱵᱟᱲᱟᱭᱟ ᱱᱚᱣᱟ ᱱᱤᱥᱟᱹ ᱨᱮ ᱪᱮᱫ ᱜᱩᱱ ᱢᱮᱱᱟᱜᱼᱟ᱾ ᱟᱨᱮ, ᱱᱚᱣᱟ ᱦᱚᱸ ᱴᱷᱤᱠᱟᱹᱭ ᱯᱮ, ᱥᱟᱜᱟᱫ ᱪᱟᱣᱞᱮ ᱨᱮᱭᱟᱜ ᱛᱟᱝ ᱦᱟᱺᱰᱤ ᱛᱮ ᱵᱚᱭᱦᱟ ᱵᱚᱭᱦᱟ ᱵᱟᱯᱞᱟ ᱦᱚᱪᱚ ᱟᱠᱟᱫ ᱠᱚᱣᱟ᱾ ᱟᱨ ᱟᱨ ᱵᱟᱹᱲᱤᱡ ᱠᱮᱫ ᱠᱷᱟᱹᱛᱤᱨ ᱛᱮ 12 ᱥᱟᱞ ᱥᱮᱸᱜᱮᱞ ᱫᱟᱜ ᱮ ᱵᱟᱹᱲᱤᱡ ᱠᱮᱜᱼᱟ, ᱡᱮ ᱱᱚᱣᱟ ᱫᱚ ᱯᱟᱯ ᱯᱮ ᱠᱟᱹᱢᱤ ᱟᱠᱟᱫᱟ᱾ ᱚᱱᱟ ᱵᱟᱫ ᱫᱚ ᱥᱟᱹᱜᱟᱹᱭ ᱦᱮᱡ ᱮᱱᱟ, ᱚᱱᱟ ᱥᱟᱹᱜᱟᱹᱭ ᱨᱮᱜᱮ ᱱᱤᱛᱚᱝ ᱫᱚ ᱟᱵᱚ ᱫᱚ ᱱᱚᱣᱟ ᱫᱤᱥᱚᱢ ᱵᱚᱱ ᱛᱚᱞ ᱟᱠᱟᱫᱟ, ᱛᱚᱯᱚᱞ ᱟᱠᱟᱫᱟ᱾ ᱱᱤᱛᱚᱝ ᱦᱚᱸ ᱡᱩᱫᱤ ᱚᱱᱟ ᱦᱟᱯᱲᱟᱢ ᱠᱚᱣᱟᱜ ᱟᱹᱨᱤᱪᱟᱹᱞᱤ, ᱩᱱᱠᱩᱣᱟᱜ ᱞᱟᱹᱭ ᱦᱚᱨ ᱰᱟᱦᱟᱨ ᱵᱟᱢ ᱯᱟᱸᱡᱟᱭᱟ, ᱮᱱᱠᱷᱟᱱ ᱱᱚᱣᱟ ᱫᱤᱥᱚᱢ, ᱱᱚᱣᱟ ᱥᱟᱶᱛᱟ, ᱱᱚᱣᱟ ᱚᱛ ᱦᱟᱥᱟ ᱪᱮᱫ ᱦᱚᱸ ᱵᱟᱢ ᱵᱟᱧᱪᱟᱣ ᱫᱟᱲᱮᱭᱟᱜᱼᱟ᱾ ᱡᱟᱦᱟᱸ ᱨᱮ ᱥᱩᱨᱩᱜᱼᱟ, ᱚᱸᱰᱮ ᱦᱚᱸ ᱵᱟᱢ ᱥᱩᱨᱩᱜᱼᱟ, ᱟᱨ ᱡᱟᱦᱟᱸ ᱨᱮ ᱵᱟᱢ ᱥᱩᱨᱩᱜ ᱨᱮᱭᱟᱜ ᱞᱟᱹᱠᱛᱤ ᱠᱟᱱᱟ, ᱚᱸᱰᱮ ᱫᱚᱢ ᱥᱩᱨᱩᱜᱼᱟ᱾ ᱚᱱᱟᱛᱮ ᱦᱚᱲ ᱫᱚ ᱟᱵᱚ ᱫᱚ ᱦᱤᱴᱟᱹᱝ ᱡᱟᱲᱟᱝ ᱠᱚ ᱧᱮᱞᱮᱫ ᱵᱚᱱᱟ, ᱡᱩᱢᱤᱫ ᱜᱮ ᱵᱟᱠᱚ ᱧᱮᱞᱮᱫ ᱵᱚᱱᱟ᱾ ᱟᱹᱞᱤᱧ ᱞᱤᱧ ᱩᱭᱦᱟᱹᱨᱟ, ᱛᱤᱱᱟᱹᱜ ᱫᱤᱱ ᱢᱟᱹᱱᱢᱤ ᱵᱟᱧᱪᱟᱣ ᱢᱮᱱᱟᱜ ᱵᱚᱱᱟ, ᱠᱷᱮᱨᱣᱟᱲ ᱠᱚ, ᱱᱚᱣᱟ ᱜᱮ ᱢᱟᱨᱟᱝ ᱠᱟᱛᱷᱟ᱾ ᱢᱮᱱᱠᱷᱟᱱ ᱟᱵᱚᱣᱟᱜ ᱡᱤᱣᱤ ᱦᱚᱸ ᱚᱱᱠᱟ ᱜᱮ᱾ ᱛᱤ ᱨᱮ ᱪᱚ ᱱᱚᱣᱟ ᱦᱚᱭ ᱡᱤᱣᱤ ᱦᱟᱥᱟ ᱫᱚ ᱡᱚᱛᱚᱱᱟᱜ ᱪᱟᱵᱟᱜ ᱛᱟᱵᱚᱣᱟ᱾ ᱱᱟ ᱦᱚᱲᱢᱚ ᱛᱮ ᱫᱟᱲᱮ, ᱱᱟ ᱫᱷᱚᱱ ᱛᱮ ᱫᱟᱲᱮ, ᱱᱟ ᱠᱟᱛᱷᱟ ᱛᱮ ᱫᱟᱲᱮ, ᱱᱟ ᱪᱟᱹᱥᱤ ᱵᱤᱨᱮᱢ ᱵᱮᱱᱟᱣ ᱞᱮ, ᱱᱟ ᱚᱞ ᱵᱤᱨᱮᱢ ᱵᱮᱱᱟᱣ ᱠᱟᱱ᱾ ᱟᱞᱚᱯᱮ ᱦᱟᱞᱞᱟᱭ ᱛᱟᱵᱚᱱᱟ᱾ ᱮᱱᱠᱷᱟᱱ ᱪᱮᱫ ᱞᱮᱠᱟᱨᱮ ᱱᱚᱣᱟ ᱫᱤᱥᱚᱢ ᱨᱮ ᱟᱵᱚ ᱫᱚ ᱱᱩᱠᱩ ᱦᱤᱡᱩᱜ ᱠᱟᱱ ᱦᱚᱱ ᱜᱟᱲᱟ, ᱱᱩᱠᱩ ᱫᱚ ᱪᱮᱫ ᱦᱚᱱ ᱦᱚᱯᱚᱱ ᱪᱮᱫ ᱞᱮᱠᱟ ᱨᱮᱵᱚᱱ ᱞᱟᱦᱟᱱᱛᱤ ᱦᱚᱪᱚ ᱠᱚᱣᱟ? ᱛᱤᱱᱟᱹᱜ ᱵᱚᱱ ᱵᱤᱪᱟᱹᱨᱟ? ᱛᱤᱱᱟᱹᱜ ᱵᱚᱱ ᱵᱟᱠᱷᱮᱲᱟ? ᱱᱤᱡᱮ ᱛᱮ ᱦᱩᱫᱤᱥ ᱦᱩᱭᱩᱜᱼᱟ ᱪᱮ, ᱵᱷᱟᱹᱭ, ᱱᱚᱣᱟ ᱫᱤᱥᱚᱢ ᱨᱮ ᱟᱞᱮ ᱫᱚ ᱦᱮᱡ ᱪᱟᱞ ᱦᱚᱲ ᱫᱚ ᱵᱟᱝ ᱠᱟᱱᱟᱞᱮ᱾ ᱱᱚᱣᱟ ᱫᱤᱥᱚᱢ ᱫᱚ ᱥᱮᱫᱟᱭ ᱦᱟᱯᱲᱟᱢ ᱠᱚ ᱞᱮᱵᱮᱫ ᱛᱩᱫ ᱦᱚᱴᱚ ᱟᱠᱟᱫ ᱱᱚᱣᱟ ᱦᱟᱥᱟ ᱫᱚ, ᱚᱱᱟ ᱦᱚᱸ ᱵᱟᱝ ᱵᱟᱧᱪᱟᱣ ᱠᱷᱟᱱ ᱚᱠᱚᱭ ᱵᱟᱧᱪᱟᱣᱟ? ᱚᱱᱟᱛᱮ ᱟᱵᱚᱣᱟᱜ ᱫᱚ ᱱᱚᱣᱟ ᱡᱟᱦᱟᱸ ᱫᱷᱚᱨᱚᱢᱜᱟᱲ ᱮᱨᱤᱭᱟ ᱠᱟᱱᱟ, ᱚᱱᱟ ᱫᱷᱚᱨᱚᱢᱜᱟᱲ ᱦᱚᱸ ᱠᱟᱹᱴᱤᱡ ᱫᱷᱟᱨᱟ ᱵᱚᱱ ᱵᱟᱧᱪᱟᱣ ᱟᱠᱟᱫᱟ᱾ ᱢᱮᱱᱠᱷᱟᱱ ᱱᱚᱣᱟ ᱦᱚᱸ ᱵᱮᱥ ᱥᱟᱺᱦᱤᱡ ᱵᱚᱱ ᱵᱟᱧᱪᱟᱣᱟ ᱪᱮ? ᱟᱨ ᱛᱮᱦᱮᱧ ᱞᱤᱧ ᱢᱮᱱ ᱦᱚᱴᱚ ᱠᱟᱜ ᱠᱷᱟᱱ, ᱦᱤᱡᱩᱜ ᱠᱟᱱ ᱫᱤᱱ ᱱᱚᱣᱟ ᱟᱠᱷᱲᱟ ᱦᱚᱸ ᱵᱮᱥ ᱞᱤᱧ ᱵᱮᱱᱟᱣ ᱦᱚᱴᱚ ᱠᱟᱜᱼᱟ᱾ ᱟᱨ ᱱᱚᱣᱟ ᱡᱷᱟᱲᱠᱷᱚᱸᱰ ᱫᱤᱥᱚᱢ ᱨᱮᱭᱟᱜ ᱱᱚᱣᱟ ᱞᱩᱜᱩᱵᱩᱨᱩ ᱟᱨ ᱱᱚᱣᱟ ᱟᱵᱚᱣᱟᱜ ᱨᱟᱡᱽ ᱨᱟᱯᱯᱟ, ᱛᱩᱯᱩᱱᱟᱹᱭ ᱜᱷᱟᱴ ᱟᱨ ᱫᱷᱚᱨᱚᱢ ᱜᱟᱲ, ᱡᱟᱦᱮᱨ ᱜᱟᱲ ᱦᱚᱸ ᱥᱟᱺᱜᱤᱧ ᱠᱷᱚᱱ ᱜᱮ ᱴᱷᱤᱠᱟᱹᱜᱼᱟ, ᱱᱚᱣᱟ ᱫᱚ ᱟᱹᱫᱤᱵᱟᱹᱥᱤ ᱠᱷᱮᱨᱣᱟᱲ ᱵᱚᱝᱥᱚ ᱠᱚᱣᱟᱜ ᱠᱟᱱᱟ᱾ ᱚᱠᱛᱚ ᱨᱮ ᱠᱮᱴᱮᱡ ᱟᱲᱟᱝ ᱦᱚᱸ ᱦᱩᱭᱩᱜᱼᱟ᱾ ᱵᱷᱟᱹᱭ, ᱱᱚᱣᱟ ᱚᱛ ᱨᱮᱱ ᱢᱟᱹᱞᱤᱠ ᱠᱟᱹᱱᱟᱹᱧ ᱟᱨ ᱤᱧ ᱡᱩᱫᱤ ᱱᱚᱣᱟ ᱚᱛ ᱨᱮ ᱠᱮᱴᱮᱡ ᱟᱲᱟᱝ ᱵᱟᱹᱧ ᱨᱚᱲᱟ, ᱚᱠᱟᱨᱤᱧ ᱨᱚᱲᱟ? ᱵᱟᱠᱷᱟᱱ ᱱᱚᱰᱮ ᱠᱟᱹᱡ ᱠᱟᱹᱡ ᱛᱮ ᱱᱚᱰᱮ ᱦᱚᱸ ᱪᱟᱵᱟᱜᱼᱟ᱾ ᱵᱟᱠᱷᱟᱱ ᱛᱮᱦᱮᱧ ᱡᱟᱦᱟᱸ ᱞᱮ ᱧᱮᱞ ᱦᱚᱴᱚ ᱠᱟᱜ ᱠᱟᱱᱟ, ᱟᱨ ᱢᱤᱫ ᱫᱤᱱ ᱦᱤᱡᱩᱜ ᱠᱟᱱᱟ ᱨᱮ, ᱱᱚᱣᱟ ᱯᱟᱨᱠᱚᱢ ᱵᱟᱭ ᱥᱟᱵ ᱠᱟᱱᱟ ᱱᱚᱰᱮ ᱢᱟ᱾ ᱯᱟᱨᱠᱚᱢ ᱵᱤᱞ ᱨᱮᱭᱟᱜ ᱡᱟᱭᱜᱟ ᱦᱚᱸ ᱵᱟᱭ ᱛᱟᱦᱮᱱᱟ᱾ ᱚᱱᱟᱛᱮ ᱡᱟᱦᱟᱸ ᱛᱤᱱᱟᱹᱜ ᱜᱮᱯᱮ ᱦᱮᱡ ᱥᱮᱴᱮᱨ ᱟᱠᱟᱱ, ᱥᱟᱶᱛᱟ ᱫᱩᱞᱟᱹᱲᱤᱭᱟᱹ, ᱫᱤᱥᱚᱢ ᱫᱩᱞᱟᱹᱲᱤᱭᱟᱹ, ᱟᱵᱚᱣᱟᱜ ᱫᱚ ᱦᱟᱯᱲᱟᱢ ᱠᱚ ᱱᱚᱣᱟ ᱫᱤᱥᱚᱢ ᱠᱚ ᱛᱚᱞ ᱦᱚᱴᱚ ᱟᱠᱟᱫᱼᱟ, ᱛᱮᱸᱜᱮᱱ ᱦᱚᱴᱚ ᱟᱠᱟᱫᱼᱟ ᱠᱚ, ᱡᱮ ᱦᱤᱡᱩᱜ ᱠᱟᱱ ᱯᱤᱲᱦᱤ ᱛᱤᱥ ᱦᱚᱸ ᱨᱮᱸᱜᱮᱡ ᱨᱟᱵᱟᱝ ᱛᱮ ᱟᱞᱚ ᱠᱚ ᱛᱟᱦᱮᱱ ᱢᱟ, ᱛᱤᱥ ᱦᱚᱸ ᱴᱩᱣᱟᱹᱨ ᱞᱮᱠᱟ ᱟᱞᱚ ᱠᱚ ᱛᱟᱦᱮᱱ ᱢᱟ᱾ ᱚᱱᱟᱛᱮ ᱟᱹᱨᱤᱪᱟᱹᱞᱤ ᱢᱮᱱᱟᱜᱼᱟ, ᱟᱹᱛᱩ ᱨᱮ ᱢᱟᱹᱡᱷᱤ ᱟᱠᱷᱲᱟ ᱢᱮᱱᱟᱜᱼᱟ, ᱯᱤᱲ ᱨᱮ ᱯᱟᱨᱜᱟᱱᱟ ᱟᱠᱷᱲᱟ ᱢᱮᱱᱟᱜᱼᱟ, ᱫᱤᱥᱚᱢ ᱨᱮ ᱫᱮᱥ ᱯᱟᱨᱜᱟᱱᱟ ᱢᱮᱱᱟᱜᱼᱟ, ᱟᱨ ᱚᱱᱟ ᱠᱷᱚᱱᱟᱜ ᱞᱟᱦᱟ ᱫᱚ ᱡᱚᱛᱚ ᱠᱷᱚᱱᱟᱜ ᱥᱮᱬᱟ ᱫᱚ ᱞᱚᱼᱵᱤᱨ ᱢᱮᱱᱟᱜᱼᱟ᱾ ᱱᱚᱣᱟ ᱮᱨᱤᱭᱟ ᱨᱮ ᱞᱚᱼᱵᱤᱨ ᱢᱮᱱᱟᱜᱼᱟ, ᱱᱚᱣᱟ ᱨᱟᱢᱜᱚᱲ ᱡᱤᱞᱟᱹ ᱮᱨᱤᱭᱟ ᱨᱮᱜᱮ ᱞᱚᱼᱵᱤᱨ ᱨᱮᱭᱟᱜ ᱤᱭᱟᱹ 25% ᱨᱮ ᱢᱮᱱᱟᱜᱼᱟ ᱪᱮ? ᱞᱩᱜᱩᱵᱩᱨᱩ᱾ ᱞᱩᱜᱩᱵᱩᱨᱩ ᱫᱚ ᱵᱟᱝ, ᱞᱚᱼᱵᱤᱨ᱾ ᱦᱟᱱᱟ ᱤᱭᱟᱹ ᱨᱮ ᱢᱮᱱᱟᱜᱼᱟ᱾ ᱪᱩᱨᱪᱩ ᱯᱨᱚᱠᱷᱚᱸᱰ ᱨᱮ ᱢᱮᱱᱟᱜᱼᱟ᱾ ᱪᱩᱨᱪᱩ ᱯᱨᱚᱠᱷᱚᱸᱰ ᱨᱮ ᱢᱮᱱᱟᱜᱼᱟ᱾ ᱠᱟᱯᱥᱟ ᱵᱩᱨᱩ ᱵᱟᱵᱟ᱾ ᱱᱚᱣᱟ ᱨᱮᱦᱚᱸ ᱞᱚᱼᱵᱤᱨ ᱢᱮᱱᱟᱜᱼᱟ᱾ ᱠᱟᱯᱥᱟ ᱵᱩᱨᱩ ᱵᱟᱵᱟ᱾ ᱪᱮᱫᱟᱜ ᱟᱞᱮ ᱪᱩᱨᱪᱩ ᱯᱨᱚᱠᱷᱚᱸᱰ ᱨᱮ ᱪᱟᱞᱟᱣ ᱞᱮᱱ ᱡᱚᱠᱷᱚᱱ ᱞᱟᱹᱭᱟᱹᱧ ᱠᱟᱱᱟ ᱠᱚ, ᱱᱚᱣᱟ ᱮᱨᱤᱭᱟ ᱫᱚ ᱞᱚᱼᱵᱤᱨ ᱡᱟᱭᱜᱟ ᱠᱟᱱᱟ᱾ ᱱᱚᱣᱟ ᱴᱚᱴᱷᱟ ᱨᱮ ᱦᱩᱭᱱᱟ ᱞᱩᱜᱩᱵᱩᱨᱩ, ᱚᱱᱟ ᱵᱮᱠ ᱥᱟᱭᱤᱰ ᱨᱮ ᱦᱩᱭᱱᱟ ᱞᱚᱼᱵᱤᱨ᱾ ᱢᱮᱱᱠᱷᱟᱱ ᱚᱠᱚᱭ ᱚᱱᱟ ᱫᱚᱭ ᱪᱚᱴᱠᱟᱭ ᱵᱤᱫᱮᱜᱼᱟ ᱡᱮ ᱱᱚᱣᱟ ᱫᱚ ᱞᱚ ᱵᱤᱨ ᱠᱟᱱᱟ᱾ ᱪᱚᱴᱠᱟ ᱯᱮ ᱵᱩᱡᱷᱟᱹᱣᱟ ᱪᱮ ᱵᱟᱝ? ᱱᱚᱛᱮ ᱡᱟᱦᱟᱸ ᱨᱮ ᱰᱟᱝᱨᱤ ᱠᱟᱰᱟ ᱵᱟᱠᱚ ᱟᱹᱛᱤᱧ ᱦᱚᱪᱚ ᱟᱠᱚᱣᱟ, ᱚᱸᱰᱮ ᱫᱚᱠᱚ ᱵᱤᱫ ᱠᱟᱜᱼᱟ ᱢᱤᱫᱴᱟᱝ ᱢᱟᱫ ᱨᱮᱭᱟᱜ, ᱜᱷᱟᱥ ᱠᱚ ᱛᱚᱞ ᱠᱟᱜᱼᱟ ᱡᱮ ᱱᱚᱰᱮ ᱫᱚ ᱵᱟᱠᱚ ᱟᱹᱛᱤᱧ ᱦᱚᱪᱚᱣᱟᱜᱼᱟ᱾ ᱩᱱᱤ ᱢᱟᱹᱡᱷᱤ ᱦᱟᱲᱟᱢ ᱟᱹᱰᱤ ᱨᱟᱹᱜᱤ ᱜᱮᱭᱟᱭ, ᱥᱚᱠᱛᱚ ᱛᱟᱥᱟᱫ ᱠᱚ ᱛᱟᱦᱮᱱᱟ, ᱟᱫᱚ ᱵᱟᱭ ᱟᱹᱛᱤᱧ ᱦᱚᱪᱚᱣᱟᱜᱼᱟ᱾ ᱚᱱᱟᱛᱮ ᱟᱵᱚᱣᱟᱜ ᱫᱚ ᱟᱹᱰᱤ ᱨᱤᱞᱟᱹᱢᱟᱞᱟ, ᱪᱮᱫ ᱨᱮᱦᱚᱸ ᱵᱟᱵᱚᱱ ᱠᱷᱟᱴᱚᱣᱟ ᱟᱵᱚ ᱫᱚ᱾ ᱨᱚᱲ ᱞᱟᱸᱫᱟ ᱦᱚᱸ ᱟᱹᱰᱤ ᱱᱟᱯᱟᱭᱟ, ᱮᱱᱮᱡ ᱥᱮᱨᱮᱧ ᱦᱚᱸ ᱟᱹᱰᱤ ᱱᱟᱯᱟᱭᱟ᱾ ᱚᱨᱛᱷᱚ ᱨᱮᱭᱟᱜ ᱵᱟᱯᱞᱟ ᱵᱟᱦᱟ ᱨᱮᱭᱟᱜ ᱮᱱᱮᱡ ᱥᱮᱨᱮᱧ ᱦᱚᱸ ᱟᱞᱟᱜᱽ ᱢᱮᱱᱟᱜᱼᱟ᱾ ᱚᱱᱟᱛᱮ ᱡᱚᱛᱚ ᱟᱹᱛᱩ ᱨᱮ ᱢᱟᱹᱡᱷᱤ ᱚᱲᱟᱜ ᱞᱤᱧ ᱵᱮᱱᱟᱣ ᱟᱠᱟᱱᱟ, ᱵᱤᱪᱟᱹᱨᱤᱭᱟᱹ᱾ ᱡᱚᱛᱚ ᱢᱟᱹᱡᱷᱤ ᱛᱷᱟᱱ ᱨᱮ 5 ᱞᱟᱠᱷ ᱴᱟᱠᱟ ᱞᱤᱧ ᱵᱷᱮᱡᱟᱭᱮᱫᱼᱟ᱾ ᱡᱚᱛᱚ ᱡᱟᱦᱮᱨ ᱜᱟᱲ ᱡᱟᱦᱟᱸ ᱞᱟᱹᱴᱩᱣᱟ, ᱤᱱᱟᱹ ᱠᱷᱟᱱ ᱞᱟᱹᱴᱩ ᱞᱮᱠᱟᱞᱤᱧ ᱵᱮᱱᱟᱣᱮᱫᱼᱟ᱾ 1 ᱠᱟᱨᱳᱲ, 2 ᱠᱟᱨᱳᱲ, 3 ᱠᱟᱨᱳᱲ, 5 ᱠᱟᱨᱳᱲ ᱫᱷᱟᱹᱨᱤᱡ ᱞᱤᱧ ᱮᱢᱮᱫᱼᱟ᱾ ᱢᱮᱱᱠᱷᱟᱱ ᱚᱱᱟ ᱢᱟᱹᱡᱷᱤ ᱚᱲᱟᱜ ᱠᱚᱦᱚᱸ ᱞᱤᱧ ᱮᱢ ᱠᱟᱜ ᱠᱚᱣᱟ, ᱚᱱᱟ ᱦᱚᱸ ᱛᱟᱦᱚᱞᱮ ᱵᱟᱭ ᱵᱮᱱᱟᱜ ᱠᱟᱱᱟ᱾ ᱢᱟᱹᱡᱷᱤ ᱛᱷᱟᱱ ᱦᱚᱸ ᱯᱩᱭᱥᱟᱹ ᱞᱤᱧ ᱵᱷᱮᱡᱟ ᱠᱟᱱᱟ, ᱚᱱᱟ ᱦᱚᱸ ᱵᱟᱭ ᱵᱮᱱᱟᱜ ᱠᱟᱱᱟ᱾ ᱚᱠᱟᱨᱮ ᱵᱟᱭ ᱥᱮᱴᱮᱨ ᱟᱠᱟᱱᱟ ᱯᱩᱭᱥᱟᱹ, ᱚᱱᱟ ᱦᱚᱸ ᱵᱟᱠᱚ ᱠᱷᱚᱵᱚᱨᱮᱜᱼᱟ᱾ ᱱᱚᱝᱠᱟ ᱛᱮ ᱪᱤᱠᱟ ᱞᱟᱦᱟᱱᱛᱤᱜᱼᱟ? ᱚᱱᱟ ᱞᱟᱹᱜᱤᱫ ᱱᱚᱣᱟ ᱠᱚ ᱛᱮᱞᱤᱧ ᱞᱟᱹᱭ ᱠᱟᱜ, ᱟᱵᱚ ᱫᱚ ᱢᱟᱹᱡᱷᱤ ᱛᱷᱟᱱ ᱨᱮᱜᱮ ᱡᱚᱛᱚᱣᱟᱜ ᱫᱟᱲᱮ ᱢᱮᱱᱟᱜᱼᱟ ᱟᱹᱛᱩ ᱜᱚᱨᱟᱢ ᱨᱮ᱾ ᱱᱚᱛᱮ ᱢᱟᱹᱡᱷᱤ ᱛᱷᱟᱱ, ᱱᱚᱛᱮ ᱟᱞᱮ ᱜᱚᱥᱟᱲᱮ ᱞᱮ ᱢᱮᱱᱟ᱾ ᱟᱨ ᱛᱤᱞᱠᱟᱹ ᱢᱟᱹᱡᱷᱤ ᱦᱚᱸ ᱚᱱᱟ ᱢᱟᱹᱡᱷᱤ ᱛᱷᱟᱱ ᱨᱮ ᱵᱚᱸᱜᱟ ᱠᱟᱛᱮ ᱜᱮ ᱩᱱᱟᱹᱜ ᱫᱟᱲᱮ ᱛᱟᱦᱮᱸ ᱠᱟᱱ ᱛᱟᱭᱟ᱾ ᱢᱮᱲᱦᱮᱫ ᱨᱤᱱᱤᱡ ᱢᱮᱨᱚᱢ ᱦᱚᱸ ᱛᱤᱨᱭᱳ ᱛᱮ ᱠᱚᱴᱟᱵ ᱠᱟᱛᱮ ᱜᱟᱹᱲᱤ ᱠᱮᱫᱮᱭᱟᱭ᱾ ᱩᱱᱤ ᱛᱤᱞᱠᱟᱹ ᱢᱟᱹᱡᱷᱤ ᱠᱟᱱᱟ, ᱵᱚᱝᱥᱚ ᱠᱟᱱᱟ ᱵᱚᱱ ᱟᱵᱚ᱾ ᱢᱮᱱᱠᱷᱟᱱ ᱚᱱᱟ ᱚᱱᱠᱟ ᱢᱟᱱᱟᱣ ᱛᱚᱵᱮ ᱛᱚ᱾ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱡᱟᱦᱮᱨ ᱜᱟᱲ ᱨᱮ ᱫᱩᱲᱩᱵ ᱠᱟᱛᱮ ᱠᱚ ᱞᱟᱹᱲᱦᱟᱹᱭ ᱨᱮᱭᱟᱜ, ᱟᱹᱛᱩ ᱫᱤᱥᱚᱢ ᱨᱮᱭᱟᱜ ᱟᱨ ᱜᱚ ᱦᱚᱲᱟᱜ ᱢᱤᱥᱨᱟ ᱤᱡᱽᱡᱚᱛ ᱵᱟᱧᱪᱟᱣ ᱞᱟᱹᱜᱤᱫ ᱚᱸᱰᱮ ᱠᱷᱚᱱᱟᱜ ᱜᱮ ᱢᱤᱫᱩᱱ ᱠᱟᱛᱮ ᱠᱚ ᱥᱟᱨ ᱠᱚ ᱛᱮᱨᱟᱝ ᱠᱮᱜᱼᱟ᱾ ᱟᱵᱚ ᱫᱚ ᱛᱤᱥ ᱦᱚᱸ ᱚᱠᱚᱭᱟᱜ ᱦᱚᱸ ᱟᱹᱭᱫᱟᱹᱨᱤ ᱵᱟᱵᱚᱱ ᱥᱟᱦᱟᱣᱟ᱾ ᱢᱮᱱᱠᱷᱟᱱ ᱟᱵᱚ ᱫᱚ ᱚᱠᱟ ᱞᱮᱠᱟ ᱜᱮ ᱱᱤᱛᱚᱝ ᱠᱟᱹᱡ ᱠᱟᱹᱡ ᱛᱮᱵᱚᱱ ᱚᱱᱟ ᱫᱟᱜ ᱢᱟᱭᱟᱝ ᱦᱚᱸ ᱫᱟᱜ ᱤᱫᱤᱜ ᱠᱟᱱᱟ᱾ ᱛᱤᱥ ᱦᱚᱸ ᱟᱵᱚᱭᱤᱡ ᱦᱟᱯᱲᱟᱢ ᱛᱚ ᱱᱩᱱᱟᱹᱜ ᱚᱞ ᱯᱟᱲᱦᱟᱣ ᱵᱟᱠᱚ ᱛᱟᱦᱮᱸ ᱠᱟᱱᱟ, ᱱᱩᱱᱟᱹᱜ ᱫᱚᱛᱚ ᱫᱷᱩᱛᱤ ᱯᱟᱛᱞᱩᱝ ᱦᱚᱸ ᱵᱟᱭ ᱛᱟᱦᱮᱸ ᱠᱟᱱ ᱯᱮᱱᱴ᱾ ᱢᱮᱱᱠᱷᱟᱱ ᱱᱚᱣᱟ ᱢᱟᱫ ᱛᱩᱫ ᱦᱟᱥᱟ, ᱟᱹᱨᱤᱪᱟᱹᱞᱤ, ᱡᱟᱱᱟᱣ ᱟᱭᱳ ᱟᱲᱟᱝ, ᱜᱚᱣᱟᱜ ᱤᱡᱽᱡᱚᱛ, ᱢᱤᱥᱨᱟᱣᱟᱜ ᱤᱡᱽᱡᱚᱛ, ᱱᱚᱣᱟ ᱫᱚ ᱵᱷᱟᱹᱜᱤ ᱞᱮᱠᱟ ᱠᱚ ᱴᱷᱤᱠ ᱞᱮᱫᱟ᱾ ᱚᱱᱟᱛᱮ ᱥᱟᱱᱛᱟᱲ ᱯᱟᱨᱜᱟᱱᱟ ᱨᱮ ᱠᱟᱹᱱᱩᱱ ᱦᱚᱸᱠᱚ ᱵᱮᱱᱟᱣ ᱦᱚᱴᱚ ᱠᱟᱫᱟ᱾ ᱵᱤᱨᱥᱟ ᱢᱩᱱᱰᱟ ᱦᱚᱸ ᱱᱚᱝᱠᱟ ᱜᱮ ᱥᱟᱨᱮ ᱛᱮᱨᱟᱝ ᱠᱮᱫᱼᱟ, ᱠᱟᱹᱱᱩᱱ ᱦᱚᱸᱭ ᱵᱮᱱᱟᱣ ᱦᱚᱴᱚ ᱠᱟᱫᱟ᱾ ᱱᱚᱣᱟ ᱫᱚ ᱥᱟᱭ ᱥᱟᱭ ᱵᱚᱪᱷᱚᱨ ᱢᱟᱲᱟᱝ ᱨᱮᱭᱟᱜ ᱠᱟᱛᱷᱟ ᱠᱟᱱᱟ᱾ ᱟᱵᱚ ᱫᱚ ᱩᱱᱟᱹᱜ ᱥᱟᱭ ᱵᱟᱫ ᱨᱮᱦᱚᱸ ᱟᱵᱚ ᱫᱚ ᱱᱤᱛᱚᱜ ᱫᱚ ᱟᱹᱣᱨᱤ ᱵᱚᱱ ᱩᱛᱱᱟᱹᱜᱼᱟ ᱵᱮᱥ᱾ ᱚᱱᱟᱛᱮ ᱱᱚᱣᱟ ᱫᱤᱥᱚᱢ ᱨᱮ ᱦᱚᱲ ᱞᱮᱠᱟ ᱪᱮᱫ ᱞᱮᱠᱟ ᱠᱚ ᱢᱮᱛᱟ ᱵᱚᱱᱟ, ᱱᱚᱰᱮᱱ ᱠᱚ ᱢᱟᱹᱞᱤᱠ ᱠᱟᱱᱟ ᱵᱚᱱ᱾ ᱦᱮᱡ ᱪᱟᱞ ᱦᱚᱲ ᱞᱮᱠᱟ ᱢᱮᱱᱟᱜ ᱵᱚᱱᱟ᱾ ᱱᱟᱣᱟ ᱱᱟ ᱯᱟᱨᱠᱚᱢ ᱴᱷᱤᱠ ᱥᱟᱺᱦᱤᱡ ᱩᱯᱷᱟᱹᱲᱮᱢ ᱛᱮᱧ ᱠᱮ᱾ ᱵᱤᱨ ᱵᱷᱤᱛᱤᱨ ᱨᱮ ᱢᱮᱱᱟᱜ ᱨᱮᱦᱚᱸ, ᱵᱤᱨ ᱞᱟᱛᱟᱨ ᱚᱲᱟᱜ ᱢᱮᱱᱟᱜ ᱨᱮᱦᱚᱸ, ᱚᱱᱟ ᱦᱚᱸ ᱵᱟᱢ ᱥᱟᱡᱟᱣ ᱫᱟᱲᱮᱭᱟᱜ ᱠᱟᱱᱟ᱾ ᱚᱠᱚᱭᱟᱜ ᱫᱳᱥ? ᱡᱟᱦᱟᱸ ᱦᱤᱞᱳᱜ ᱜᱮ ᱱᱚᱣᱟ ᱫᱤᱥᱚᱢ ᱨᱮ ᱯᱟᱹᱨᱣᱟᱹ ᱠᱷᱚᱱᱟᱜ ᱵᱚᱱ ᱥᱟᱦᱟᱭᱮᱱᱟ ᱟᱨ ᱵᱚᱸᱜᱟ ᱡᱚᱦᱟᱨ ᱜᱮ ᱟᱵᱚ ᱫᱚ ᱦᱟᱺᱰᱤ ᱫᱚ, ᱮᱱᱠᱷᱟᱱ ᱜᱮ ᱱᱚᱣᱟ ᱫᱤᱥᱚᱢ ᱨᱮ ᱡᱚᱛᱚ ᱠᱷᱚᱱᱟᱜ ᱠᱮᱴᱮᱡ ᱦᱚᱲ ᱠᱷᱮᱨᱣᱟᱲ ᱵᱚᱝᱥᱚ ᱠᱚ ᱛᱟᱦᱮᱱᱟ, ᱚᱠᱚᱭ ᱵᱟᱠᱚ ᱦᱟᱨᱟᱣ ᱫᱟᱲᱮᱭᱟᱜᱼᱟ᱾ ᱤᱱᱟᱹ ᱡᱤᱱᱤᱥ ᱨᱮᱜᱮ ᱟᱵᱚ ᱫᱚᱵᱚᱱ ᱴᱷᱟᱠᱟᱣᱮᱫ ᱵᱚᱱᱟ᱾ ᱵᱟᱝᱠᱷᱟᱱ ᱟᱵᱚ ᱫᱚ ᱟᱹᱰᱤ ᱤᱢᱟᱱᱫᱟᱨ ᱦᱚᱲ ᱠᱟᱱᱟ ᱵᱚᱱ᱾ ᱠᱩᱢᱵᱽᱲᱩ ᱫᱩᱯᱲᱩ ᱵᱟᱵᱚᱱ ᱪᱮᱫ ᱟᱠᱟᱫᱟ, ᱢᱮᱱᱠᱷᱟᱱ ᱜᱟᱹᱲᱭᱟᱹ ᱵᱟᱹᱲᱤᱡ ᱵᱚᱱ ᱪᱮᱫ ᱟᱠᱟᱫᱟ᱾ ᱡᱟᱦᱟᱸ ᱦᱤᱞᱳᱜ ᱚᱱᱟ ᱠᱚᱵᱚᱱ ᱥᱟᱦᱟ ᱠᱮᱜᱼᱟ, ᱠᱷᱟᱹᱞᱤ ᱵᱚᱸᱜᱟ ᱡᱚᱠᱷᱟᱡ ᱜᱮ ᱟᱢᱟᱜ ᱛᱟᱝᱦᱟᱹᱲᱤ, ᱮᱱᱠᱷᱟᱱ ᱱᱚᱣᱟ ᱫᱤᱥᱚᱢ ᱨᱮ ᱟᱹᱫᱤᱵᱟᱹᱥᱤ ᱠᱷᱮᱨᱣᱟᱲ ᱵᱚᱝᱥᱚ ᱠᱚ ᱡᱚᱛᱚ ᱠᱷᱚᱱ ᱞᱟᱦᱟᱱᱛᱤ ᱦᱚᱲ ᱟᱨ ᱡᱚᱛᱚ ᱠᱷᱚᱱ ᱠᱤᱥᱟᱹᱬ ᱦᱚᱲ ᱵᱚᱱ ᱛᱟᱦᱮᱱᱟ᱾ ᱛᱤᱥ ᱦᱚᱸ ᱟᱵᱚ ᱫᱚ ᱨᱮᱸᱜᱮᱡ ᱨᱟᱵᱟᱝ ᱫᱚ ᱵᱟᱭ ᱫᱟᱵᱟᱣ ᱫᱟᱲᱮᱭᱟᱵᱚᱱᱟ᱾ ᱚᱱᱟᱛᱮ ᱢᱟ ᱱᱚᱣᱟ ᱛᱩᱯᱩᱱᱟᱹᱭ ᱜᱷᱟᱴ ᱟᱥᱯᱟᱥ ᱨᱮᱱ ᱟᱹᱛᱩ ᱨᱮᱱ ᱡᱟᱜᱮ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ ᱯᱮ ᱦᱮᱡ ᱟᱠᱟᱱ, ᱟᱯᱮ ᱪᱮᱛᱟᱱ ᱨᱮ ᱟᱹᱰᱤ ᱢᱟᱨᱟᱝ ᱫᱟᱭᱤᱛᱛᱚ ᱢᱮᱱᱟᱜᱼᱟ᱾ ᱱᱚᱣᱟ ᱥᱟᱶᱛᱟ ᱨᱚᱯᱷᱟ ᱞᱟᱹᱜᱤᱫ, ᱥᱟᱶᱛᱟ ᱵᱩᱜᱤ ᱦᱚᱨ ᱨᱮ ᱟᱹᱭᱩᱨ ᱞᱟᱹᱜᱤᱫ ᱟᱵᱚᱣᱟᱜ ᱛᱤ ᱨᱮ ᱟᱹᱭᱫᱟᱹᱨᱤ ᱢᱮᱱᱟᱜᱼᱟ᱾ ᱱᱤᱛᱚᱜ ᱱᱚᱣᱟ ᱟᱹᱭᱫᱟᱹᱨᱤ ᱦᱚᱸ ᱡᱮᱢᱚᱱ ᱡᱟᱭᱡᱩᱜᱽ ᱟᱵᱚ ᱴᱷᱮᱱ ᱛᱟᱦᱮᱱ ᱢᱟ᱾ ᱪᱮᱠᱟᱭᱟᱵᱚᱱ, 4 ᱥᱟᱞ ᱨᱮ ᱵᱷᱤᱛᱤᱨ ᱨᱮ 2 ᱥᱟᱞ ᱢᱟ ᱠᱳᱨᱳᱱᱟ ᱨᱮ, ᱟᱨ 2 ᱥᱟᱞ ᱠᱟᱹᱢᱤ ᱮᱦᱚᱵ ᱟᱠᱟᱫ ᱵᱚᱱ᱾ ᱚᱱᱟᱛᱮ ᱦᱮᱢᱚᱱᱛ ᱥᱚᱨᱮᱱ ᱦᱚᱸ ᱜᱟᱞᱢᱟᱨᱟᱣ ᱠᱚ ᱟᱵᱚᱣᱟᱜ ᱟᱹᱫᱤᱵᱟᱹᱥᱤ ᱠᱚᱣᱟᱜ ᱩᱛᱱᱟᱹᱣ, ᱟᱹᱫᱤᱵᱟᱹᱥᱤ ᱠᱚᱣᱟᱜ ᱨᱟᱭᱨᱤᱛ, ᱟᱹᱫᱤᱵᱟᱹᱥᱤ ᱠᱚᱣᱟᱜ ᱫᱷᱚᱨᱚᱢ ᱜᱟᱲ, ᱟᱹᱫᱤᱵᱟᱹᱥᱤ ᱠᱚᱣᱟᱜ ᱢᱟᱹᱡᱷᱤ ᱛᱷᱟᱱ, ᱟᱹᱫᱤᱵᱟᱹᱥᱤᱭᱟᱜ ᱡᱟᱦᱟᱸ ᱚᱞᱪᱤᱠᱤ ᱥᱠᱨᱤᱯᱴ, ᱱᱚᱣᱟ ᱡᱚᱛᱚ ᱦᱚᱲ ᱢᱤᱞᱟᱹᱣ ᱠᱟᱛᱮ ᱵᱚᱱ ᱞᱟᱦᱟᱱᱛᱤᱭᱟ᱾ ᱚᱱᱟ ᱟᱹᱰᱤ ᱥᱩᱨ ᱫᱤᱱ ᱨᱮ ᱱᱟᱦᱟᱜ ᱟᱨᱚ ᱡᱚᱛᱚ ᱞᱮᱠᱟ ᱟᱵᱚ ᱢᱟᱪᱮᱫ ᱦᱚᱸᱠᱚ ᱵᱟᱦᱟᱞᱤᱜᱼᱟ ᱟᱨ ᱡᱚᱛᱚ ᱥᱠᱩᱞ ᱨᱮᱦᱚᱸ ᱯᱟᱲᱦᱟᱣ ᱦᱩᱭᱩᱜᱼᱟ, ᱛᱟᱠᱤ ᱟᱵᱚᱣᱟᱜ ᱦᱚᱸ ᱵᱷᱟᱨᱚᱛ ᱡᱟᱠᱟᱛ ᱨᱮ ᱟᱵᱚᱣᱟᱜ ᱚᱞᱪᱤᱠᱤ ᱥᱠᱨᱤᱯᱴ ᱦᱚᱸ ᱟᱵᱚᱣᱟᱜ ᱦᱚᱸ ᱪᱮᱛᱟᱱ ᱨᱮ ᱛᱟᱦᱮᱱ ᱢᱟ᱾ ᱟᱨ ᱡᱮ ᱟᱞᱮᱭᱟᱜ ᱦᱚᱸ ᱥᱠᱨᱤᱯᱴ ᱢᱮᱱᱟᱜᱼᱟ, ᱟᱲᱟᱝ ᱦᱚᱸ ᱢᱮᱱᱟᱜᱼᱟ, ᱨᱚᱲ ᱦᱚᱸ ᱢᱮᱱᱟᱜᱼᱟ, ᱵᱚᱸᱜᱟ ᱵᱟᱠᱷᱮᱲ ᱦᱚᱸ ᱢᱮᱱᱟᱜᱼᱟ, ᱨᱟᱭᱨᱤᱛ ᱦᱚᱸ ᱢᱮᱱᱟᱜᱼᱟ, ᱮᱱᱮᱡ ᱥᱮᱨᱮᱧ ᱦᱚᱸ ᱛᱟᱞᱮ ᱢᱮᱱᱟᱜᱼᱟ᱾ ᱪᱮᱫ ᱛᱮᱦᱚᱸ ᱵᱟᱞᱮ ᱠᱷᱟᱴᱚᱣᱟ, ᱢᱤᱫ ᱢᱩᱴᱷᱟᱹᱱ ᱛᱤ ᱡᱟᱸᱜᱟ ᱛᱮ᱾ ᱟᱨ ᱱᱚᱣᱟ ᱫᱤᱥᱚᱢ, ᱪᱟᱦᱮ ᱱᱚᱣᱟ ᱡᱷᱟᱲᱠᱷᱚᱸᱰ ᱯᱚᱱᱚᱛ ᱦᱩᱭᱩᱜ, ᱪᱟᱦᱮ ᱵᱮᱝᱜᱚᱞ ᱯᱚᱱᱚᱛ ᱦᱩᱭᱩᱜ, ᱪᱟᱦᱮ ᱩᱲᱤᱥᱥᱟ ᱯᱚᱱᱚᱛ ᱦᱩᱭᱩᱜ, ᱪᱟᱦᱮ ᱵᱤᱦᱟᱨ ᱯᱚᱱᱚᱛ ᱦᱩᱭᱩᱜ, ᱪᱟᱦᱮ ᱟᱥᱟᱢ ᱦᱩᱭᱩᱜ, ᱪᱟᱦᱮ ᱵᱟᱝᱞᱟᱫᱮᱥ ᱦᱩᱭᱩᱜ, ᱪᱟᱦᱮ ᱱᱮᱯᱟᱞ ᱦᱩᱭᱩᱜ, ᱟᱹᱰᱤ ᱢᱟᱨᱟᱝ ᱞᱟᱹᱴᱩ ᱡᱟᱭᱜᱟ ᱨᱮ ᱟᱵᱚ ᱟᱹᱫᱤᱵᱟᱹᱥᱤ ᱠᱷᱮᱨᱣᱟᱲ ᱵᱚᱝᱥᱚ ᱢᱮᱱᱟᱜ ᱵᱚᱱᱟ᱾ ᱢᱮᱱᱠᱷᱟᱱ ᱟᱲᱟᱝ ᱦᱚᱸ ᱢᱤᱫ ᱜᱮᱭᱟ, ᱵᱚᱸᱜᱟ ᱵᱟᱠᱷᱮᱲ ᱦᱚᱸ ᱢᱤᱫ ᱜᱮᱭᱟ, ᱨᱟᱭᱨᱤᱛ ᱦᱚᱸ ᱢᱤᱫ ᱜᱮᱭᱟ᱾ ᱢᱮᱱᱠᱷᱟᱱ ᱟᱵᱚ ᱱᱟ ᱪᱟᱹᱥᱤ ᱵᱤᱨ, ᱱᱟ ᱵᱮᱯᱟᱨᱤ, ᱱᱟ ᱵᱮᱥ ᱚᱞ ᱯᱟᱲᱦᱟᱣ᱾ ᱚᱱᱟᱛᱮ ᱱᱚᱣᱟ ᱡᱩᱜᱽ ᱨᱮ, ᱡᱩᱜᱽ ᱦᱚᱸ ᱵᱚᱫᱚᱞ ᱤᱫᱤᱜ ᱠᱟᱱᱟ, ᱟᱠᱚᱣᱟᱜ ᱟᱹᱥᱩᱞᱟᱜ ᱨᱮᱭᱟᱜ ᱨᱟᱭᱨᱤᱛ ᱦᱚᱸ ᱵᱚᱫᱚᱞ ᱤᱫᱤᱭᱮᱫᱼᱟ ᱠᱚ᱾ ᱚᱱᱠᱟᱜᱮ ᱟᱵᱚ ᱦᱚᱸ ᱱᱚᱣᱟ ᱫᱤᱥᱚᱢ ᱨᱮᱱ ᱢᱟᱹᱞᱤᱠ ᱠᱟᱱ ᱠᱷᱟᱱ ᱵᱚᱱ, ᱱᱚᱣᱟ ᱚᱛ ᱨᱮᱱ ᱢᱟᱹᱞᱤᱠ ᱠᱟᱱ ᱠᱷᱟᱱ ᱵᱚᱱ, ᱟᱵᱚ ᱦᱚᱸ ᱚᱱᱠᱟ ᱜᱮᱵᱚᱱ ᱥᱮᱪᱮᱫᱚᱜᱼᱟ, ᱚᱞ ᱯᱟᱲᱦᱟᱜ ᱟᱵᱚᱱ, ᱟᱵᱚᱣᱟᱜ ᱦᱚᱸ ᱨᱟᱭᱨᱤᱛ ᱦᱚᱸ ᱡᱚᱛᱚᱣᱟᱜ ᱵᱮᱥ ᱥᱟᱺᱦᱤᱡ ᱵᱚᱱ ᱥᱮᱬᱟᱭᱟ, ᱥᱟᱡᱟᱣᱟᱵᱚᱱ, ᱢᱟᱹᱡᱷᱤ ᱟᱠᱷᱲᱟ ᱦᱚᱸᱵᱚᱱ ᱥᱟᱡᱟᱣᱟ, ᱯᱟᱨᱜᱟᱱᱟ ᱩᱥᱩᱞ ᱯᱤᱸᱰᱟᱹ ᱦᱚᱸᱵᱚᱱ ᱥᱟᱡᱟᱣᱟ᱾ ᱱᱚᱣᱟ ᱫᱤᱥᱚᱢ ᱨᱮ ᱟᱵᱚᱣᱟᱜ ᱞᱮᱠᱟ ᱨᱟᱭᱨᱤᱛ, ᱟᱵᱚᱣᱟᱜ ᱞᱮᱠᱟ ᱱᱟᱯᱟᱭ ᱫᱮᱠᱷᱟᱣ ᱟᱵᱚᱱ ᱵᱷᱟᱨᱚᱛ ᱡᱟᱠᱟᱛ ᱨᱮ᱾ ᱟᱞᱮ ᱦᱚᱸ ᱠᱷᱮᱨᱣᱟᱲ ᱵᱚᱝᱥᱚ ᱟᱹᱫᱤᱵᱟᱹᱥᱤ, ᱟᱞᱮᱭᱟᱜ ᱦᱚᱸ ᱱᱩᱱᱟᱹᱜ ᱱᱟᱯᱟᱭᱟ, ᱱᱩᱱᱟᱹᱜ ᱥᱚᱨᱚᱥᱟ, ᱱᱚᱣᱟ ᱥᱟᱨᱦᱟᱣ ᱛᱮᱦᱚᱸ ᱞᱟᱸᱜᱟ ᱜᱚᱫᱚᱜᱼᱟ, ᱩᱱᱟᱹᱜ ᱱᱟᱯᱟᱭᱟ᱾ ᱚᱱᱟᱛᱮ ᱟᱫᱚ ᱡᱟᱹᱥᱛᱤ ᱵᱟᱹᱞᱤᱧ ᱢᱮᱱᱟ᱾ ᱟᱫᱚ ᱪᱮᱫ ᱯᱨᱳᱜᱨᱟᱢ ᱠᱚ ᱢᱮᱱᱟᱜᱼᱟ ᱱᱟᱦᱟᱜ ᱱᱤᱛᱚᱜ? ᱛᱮᱦᱮᱧᱟᱜ ᱫᱟᱸᱥᱟᱭ ᱵᱚᱸᱜᱟ ᱠᱩᱱᱟᱹᱢᱤ ᱠᱟᱱᱟ᱾ ᱡᱟᱦᱮᱨ ᱜᱟᱲ ᱨᱮᱵᱚᱱ ᱱᱮᱦᱚᱨ ᱦᱚᱸᱵᱚᱱ ᱱᱮᱦᱚᱨᱮᱱᱟ, ᱚᱱᱟ ᱵᱟᱫᱮ ᱨᱟᱹᱥᱠᱟᱹ ᱦᱚᱸᱵᱚᱱ ᱨᱟᱹᱥᱠᱟᱹᱭᱟ᱾ ᱨᱟᱹᱥᱠᱟᱹ ᱥᱟᱶ ᱥᱟᱶᱛᱮ ᱫᱤᱥᱚᱢ ᱵᱟᱧᱪᱟᱣ ᱨᱮᱦᱚᱸ ᱛᱮᱛᱟᱝ ᱛᱟᱦᱮᱱ ᱢᱟ, ᱚᱞᱪᱤᱠᱤ ᱵᱟᱧᱪᱟᱣ ᱨᱮᱦᱚᱸ ᱛᱮᱛᱟᱝ ᱛᱟᱦᱮᱱ ᱢᱟ, ᱨᱟᱭᱨᱤᱛ ᱵᱟᱧᱪᱟᱣ ᱨᱮᱭᱟᱜ ᱛᱮᱛᱟᱝ ᱛᱟᱦᱮᱱ ᱢᱟ, ᱱᱚᱣᱟ ᱚᱛ ᱦᱟᱥᱟ ᱵᱟᱧᱪᱟᱣ ᱨᱮᱭᱟᱜ ᱦᱚᱸ ᱛᱮᱛᱟᱝ ᱛᱟᱦᱮᱱ ᱢᱟ, ᱱᱚᱣᱟ ᱫᱷᱟᱹᱨᱛᱤ ᱨᱮ ᱢᱤᱫ ᱫᱤᱱ ᱫᱚ ᱟᱵᱚᱣᱟᱜ ᱜᱮ ᱟᱹᱭᱫᱟᱹᱨᱤ ᱦᱚᱸ ᱛᱟᱦᱮᱱ ᱢᱟ, ᱟᱵᱚᱣᱟᱜ ᱛᱤ ᱨᱮᱜᱮ ᱦᱚᱸ ᱟᱹᱭᱤᱱ ᱦᱚᱸ ᱛᱟᱦᱮᱱ ᱢᱟ᱾ ᱛᱚᱵᱮ ᱮᱱᱟᱝ ᱵᱷᱟᱨᱚᱛ ᱡᱟᱠᱟᱛ ᱨᱮ ᱟᱵᱚ ᱦᱚᱸ ᱦᱚᱲ ᱠᱚ ᱩᱨᱩᱢ ᱵᱚᱱᱟ ᱡᱮ ᱱᱩᱠᱩ ᱦᱚᱸ ᱢᱟᱹᱱᱢᱤ ᱠᱟᱱᱟ ᱠᱚ, ᱱᱩᱠᱩ ᱦᱚᱸ ᱡᱚᱛᱚ ᱞᱮᱠᱟ ᱠᱚ ᱠᱟᱹᱢᱤ ᱫᱟᱲᱮᱭᱟᱜᱼᱟ᱾ ᱫᱤᱥᱚᱢ ᱨᱮ ᱟᱠᱚᱣᱟᱜ ᱦᱚᱸ ᱟᱹᱭᱫᱟᱹᱨᱤ ᱟᱨ ᱟᱠᱚᱣᱟᱜ ᱦᱚᱸ ᱠᱟᱛᱷᱟ ᱢᱮᱱᱟᱜᱼᱟ᱾ ᱱᱚᱣᱟ ᱫᱤᱥᱚᱢ ᱫᱚ ᱱᱩᱠᱩ ᱫᱚ ᱮᱯᱮᱲᱮ ᱫᱚ ᱱᱤᱛᱚᱜ ᱱᱚᱣᱟ ᱫᱤᱥᱚᱢ ᱫᱚ ᱟᱫᱚ ᱵᱟᱭ ᱪᱟᱞᱟᱜᱼᱟ᱾ ᱱᱚᱣᱟ ᱦᱚᱲ ᱵᱚᱱ ᱴᱷᱤᱠᱟᱹ ᱦᱚᱴᱚ ᱫᱟᱲᱮᱭᱟᱠᱚ ᱢᱟ᱾ ᱱᱚᱣᱟ ᱠᱟᱛᱷᱟ ᱢᱮᱱ ᱠᱟᱛᱮ ᱤᱧ ᱢᱩᱪᱟᱹᱫ ᱠᱮᱫ᱾ ᱢᱟ ᱡᱚᱛᱚ ᱠᱚ ᱟᱹᱰᱤ ᱟᱹᱰᱤ ᱥᱟᱨᱦᱟᱣ, ᱡᱚᱦᱟᱨ᱾